ᱦᱟᱭ ᱯᱷᱨᱮᱱᱰ, ᱤᱧ ᱜᱮ ᱥᱤᱵᱟᱱᱤ ᱥᱚᱱᱩ ᱵᱞᱚᱜ ᱠᱷᱚᱡ᱾ ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱹᱞᱤᱧ ᱫᱚ ᱪᱷᱟᱫᱽ ᱨᱮᱞᱤᱧ ᱫᱮᱡ ᱠᱟᱱᱟ, ᱟᱫᱚ ᱥᱚᱨᱴ ᱵᱷᱤᱰᱤᱭᱳ ᱵᱚᱞᱮ ᱞᱤᱧ ᱵᱮᱱᱟᱣ ᱞᱟᱹᱜᱤᱫᱼᱟ᱾ ᱱᱚᱜᱼᱚ ᱱᱚᱝᱠᱟ ᱛᱟᱞᱮᱭᱟ ᱚᱲᱟᱜ ᱫᱚ, ᱨᱟᱹᱯᱩᱫ ᱨᱟᱹᱯᱩᱫ ᱜᱮ ᱛᱟᱞᱮᱭᱟ᱾ ᱚᱸᱰᱮ ᱵᱮᱱᱟᱣ ᱫᱟᱞᱤᱧ ᱵᱚᱞᱮ᱾ ᱦᱩᱭᱱᱟ᱾ ᱱᱤᱛᱚᱜ ᱫᱚ ᱧᱮᱞ ᱵᱟᱲᱟᱭ ᱠᱟᱱᱟ ᱥᱮ ᱵᱟᱭ ᱵᱟᱲᱟᱭ ᱠᱟᱱᱟ, ᱚᱱᱟ ᱫᱚ ᱵᱟᱹᱞᱤᱧ ᱵᱟᱲᱟᱭᱟ ᱵᱚᱞᱮ᱾ ᱢᱚᱡᱽ ᱜᱮᱭᱟ? ᱵᱟᱝ, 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 ᱯᱟᱜᱽᱞᱤ ᱞᱮᱠᱟ ᱧᱮᱞᱚᱜ ᱠᱟᱱᱟ᱾ ᱠᱷᱟᱹᱞᱤ ᱵᱟᱨ ᱪᱚᱢ ᱮᱭᱥᱮ ᱥᱴᱟᱭᱤᱞ ᱵᱟᱲᱟᱭ ᱠᱷᱟᱡ ᱫᱚ ᱵᱟᱭ ᱡᱩᱛ ᱦᱚᱪᱚ ᱞᱮᱫᱟ, ᱟᱫᱚ ᱱᱤᱛᱚᱜ ᱫᱚ ᱮᱴᱟᱜᱟᱜ ᱨᱮ ᱵᱚᱞᱮ᱾ ᱚᱱᱟ ᱨᱮᱭᱟᱜ, ᱚᱱᱟ ᱜᱟᱱᱟ ᱨᱮᱭᱟᱜ ᱜᱮ ᱛᱚ? ᱵᱟᱝ, ᱤᱧ ᱧᱟᱢ ᱠᱟᱜ ᱞᱮᱜᱮ, ᱢᱚᱡᱽ ᱜᱮ ᱚᱱᱟ ᱫᱚ᱾ ᱢᱟ ᱵᱟᱭ ᱠᱩᱥᱤᱭᱟᱛᱤᱧ ᱠᱟᱱᱟ ᱜᱟᱱᱟ, ᱟᱫᱚ ᱟᱡᱛᱮᱭ ᱧᱟᱢᱟ ᱮᱴᱟᱜᱟᱜ᱾ ᱚᱠᱟᱴᱟᱜ ᱠᱚᱢ ᱟᱹᱜᱩ ᱞᱮᱫᱟ ᱚᱸᱰᱮ ᱠᱷᱚᱱ? ᱢᱮᱫ ᱵᱚᱞᱚ ᱵᱚᱞᱚ ᱧᱮᱞᱚᱜ ᱠᱟᱱ ᱛᱤᱧᱟᱹ, ᱛᱷᱚᱲᱟ ᱛᱟᱵᱤᱭᱚᱛ ᱠᱷᱟᱨᱟᱯ ᱧᱚᱜ ᱜᱮᱛᱤᱧᱟ ᱚᱱᱟ ᱤᱭᱟᱹᱛᱮ᱾ ᱫᱚ ᱥᱮᱸᱫᱽᱨᱟᱭᱮᱫᱟ ᱟᱡᱛᱮ ᱜᱟᱱᱟ, ᱢᱚᱡᱽ ᱧᱚᱜ ᱟᱜ ᱵᱚᱞᱮ᱾ ᱩᱱᱤ ᱢᱮᱨᱚᱢ ᱢᱤᱫ ᱛᱟᱞᱟ ᱠᱚ ᱞᱟᱜᱟ ᱯᱷᱮᱰᱮ ᱠᱟᱱᱟ, ᱢᱤᱫ ᱛᱟᱞᱟᱭ ᱫᱮᱡᱚᱜ ᱠᱟᱱᱟ᱾ ᱚᱱᱠᱟᱱ ᱛᱟᱞᱮᱭᱟ ᱯᱷᱨᱮᱱᱰ, ᱟᱞᱮ ᱚᱲᱟᱜ ᱫᱚ ᱵᱟᱹᱲᱤᱡ ᱵᱟᱹᱲᱤᱡ᱾ ᱧᱟᱢ ᱴᱷᱤᱠ ᱠᱮᱫᱟᱭ ᱦᱟᱸᱜ᱾ ᱩᱱᱤ ᱧᱟᱢ ᱠᱮᱫᱟᱭ ᱜᱟᱱᱟ, ᱟᱫᱚ ᱵᱟᱱᱟᱣ ᱞᱟᱹᱜᱤᱫ ᱴᱤᱯ ᱴᱚᱯ ᱵᱷᱤᱰᱤᱭᱳ ᱵᱮᱱᱟᱣ ᱫᱟᱭ, ᱥᱚᱨᱴ ᱵᱷᱤᱰᱤᱭᱳ᱾ ᱟᱫᱚ ᱨᱮ, ᱤᱱᱠᱟᱹ ᱠᱟᱛᱮ ᱚᱠᱟᱨᱮ ᱟᱫᱚ ᱦᱩᱭᱱᱟ? ᱱᱚᱣᱟ ᱫᱚ ᱪᱮᱫ? ᱟᱫᱚ ᱱᱚᱣᱟ ᱵᱞᱚᱜ ᱵᱮᱱᱟᱜ ᱠᱟᱱᱟ᱾ ᱯᱮ ᱧᱮᱞ ᱫᱟᱲᱮᱭᱟᱭ ᱠᱟᱱᱟ, ᱵᱮᱱᱟᱣ ᱫᱟ ᱪᱮᱫ ᱞᱮᱠᱟ᱾ ᱯᱩᱨᱟᱭ ᱠᱳᱥᱤᱥ ᱠᱟᱫᱟ, ᱯᱟᱨ ᱚᱠᱚᱭ ᱦᱚᱸ ᱥᱟᱯᱳᱨᱴ ᱵᱟᱠᱚ ᱮᱢᱟᱣᱟᱭ ᱠᱟᱱᱟ᱾ ᱫᱟᱭᱟ ᱠᱟᱛᱮ ᱮᱢᱟᱣᱟᱭ ᱯᱮ᱾ ᱫᱟᱭᱟ ᱜᱤᱧ ᱟᱹᱭᱠᱟᱹᱣ ᱫᱟ, ᱥᱟᱯᱳᱨᱴ ᱵᱟᱠᱚ ᱤᱢᱟᱹᱧ ᱠᱟᱱᱛᱮ᱾ ᱫᱟᱭᱟ ᱠᱟᱛᱮ ᱮᱢᱟᱭ ᱯᱮ᱾ ᱛᱤᱱᱟᱹᱜ? ᱧᱮᱞᱮᱫ ᱛᱟᱭᱟᱭ ᱵᱚᱞᱮ ᱡᱩᱛᱩᱜ ᱠᱟᱱ ᱛᱟᱭᱟ ᱥᱮ ᱵᱟᱝ ᱡᱩᱛᱩᱜ ᱠᱟᱱ ᱛᱟᱭᱟ᱾ ᱩᱱᱤ ᱢᱤᱫᱴᱮᱡ ᱵᱟᱹᱵᱩ ᱫᱚ ᱠᱟᱰᱟᱭ ᱤᱫᱤᱭᱮᱫ ᱠᱚ ᱛᱟᱞᱮᱭᱟ ᱟᱹᱛᱤᱧ᱾ ᱦᱳᱭ, ᱱᱚᱸᱰᱮ ᱪᱟᱞᱟᱣᱱᱟ᱾ ᱠᱷᱟᱹᱞᱤᱧ ᱡᱤᱨᱟᱹᱣ ᱠᱟᱱᱟ ᱵᱚᱞᱮ᱾ ᱠᱩᱲᱤ ᱵᱷᱤᱰᱤᱭᱳ ᱵᱮᱱᱟᱣᱮᱫ ᱛᱟᱹᱞᱤᱧᱟ ᱵᱚᱞᱮ᱾ ᱢᱟ ᱢᱟᱹᱭ ᱩᱥᱟᱹᱨᱟ᱾ ᱠᱩᱞᱦᱤ ᱥᱮᱫ ᱠᱷᱚᱱ ᱦᱚᱲ ᱠᱚ ᱠᱚᱭᱚᱜ ᱠᱟᱜ ᱞᱤᱧᱟᱹ, ᱢᱮᱱ ᱫᱟᱠᱚ ᱪᱮᱫ ᱵᱮᱱ ᱵᱮᱱᱟᱣ ᱮᱫᱟ? ᱵᱟᱭ ᱠᱩᱥᱤᱭᱟᱛᱟᱭ ᱠᱟᱱᱟ, ᱟᱡ ᱜᱮ ᱵᱮᱱᱟᱣ ᱮᱫᱟ, ᱟᱡ ᱛᱮᱜᱮ ᱵᱟᱭ ᱠᱩᱥᱤᱭᱟᱫᱟ, ᱟᱫᱚ ᱦᱚᱲ ᱫᱚ ᱪᱮᱫ ᱠᱚ ᱠᱩᱥᱤᱭᱟᱛᱟᱭ ᱠᱟᱱᱟ, ᱠᱩᱥᱤᱭᱟᱛᱟᱭᱟ? ᱢᱳᱵᱟᱭᱤᱞ ᱜᱮ ᱩᱞᱴᱟᱹᱜ ᱠᱟᱱ ᱛᱤᱧᱟᱹ᱾ ᱵᱟᱭ ᱯᱷᱨᱮᱱᱰ, ᱱᱤᱛᱚᱜ ᱫᱚ ᱜᱷᱟᱥ ᱜᱮᱫ ᱤᱧ ᱪᱟᱞᱟᱜ ᱞᱟᱹᱜᱤᱫ᱾ ᱱᱤᱛᱚᱜ ᱫᱚ ᱚᱲᱟᱜ ᱛᱮ, ᱪᱮᱫ ᱠᱚ ᱢᱮᱛᱟᱜᱼᱟ, ᱥᱚᱴᱤᱝ ᱢᱚᱠᱚᱧ ᱱᱟᱹᱧ᱾ ᱱᱤᱛᱚᱜ ᱫᱚ ᱥᱚᱨᱴ ᱵᱷᱤᱰᱤᱭᱳᱧ ᱵᱮᱱᱟᱣ ᱢᱚᱠᱚᱧ ᱱᱟ᱾ ᱦᱟᱹᱱᱤ ᱤᱧ ᱪᱟᱪᱤ ᱫᱚ ᱯᱷᱮᱰᱚᱜ ᱠᱟᱱᱟ, ᱧᱮᱞᱮ ᱛᱟᱵᱚᱱ ᱯᱮ᱾ ᱤᱧ ᱦᱚᱸᱧ ᱯᱷᱮᱰᱚᱜ ᱞᱟᱹᱜᱤᱫ᱾ ᱩᱱᱤ ᱰᱮᱡ ᱰᱮᱡ ᱢᱮᱨᱚᱢ ᱢᱮᱱᱟᱭᱟ᱾ ᱯᱷᱤᱨ ᱤᱧ ᱞᱟᱹᱴᱩ ᱜᱚ ᱯᱮ ᱧᱮᱞ ᱫᱟᱲᱮᱭᱟᱭ ᱠᱟᱱᱟ, ᱦᱟᱹᱱᱤ ᱦᱟᱸᱰᱮ ᱠᱩᱞᱦᱤ ᱨᱮ ᱢᱮᱱᱟᱭᱟ, ᱦᱟᱹᱱᱤ, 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 ᱦᱟᱹᱱᱤ ᱱᱟᱥᱮ ᱱᱟᱥᱮ ᱧᱮᱞ ᱧᱟᱢᱚᱜ ᱠᱟᱱ ᱩᱱᱤ, ᱩᱱᱤ ᱫᱚ ᱤᱧ ᱞᱟᱹᱴᱩ ᱜᱚ ᱠᱟᱱ, ᱵᱚᱞᱮ ᱤᱧ ᱞᱟᱹᱴᱩ ᱜᱚ ᱠᱟᱱᱟᱭ᱾ ᱟᱨ ᱪᱮᱫ ᱠᱚ ᱢᱮᱛᱟᱜᱼᱟ, ᱜᱷᱟᱥ ᱜᱮ ᱟᱞᱮ ᱥᱮᱫ ᱫᱚ ᱱᱚᱜᱼᱚ ᱱᱚᱝᱠᱟ ᱜᱷᱟᱥ ᱞᱮ ᱜᱮᱫ ᱵᱟᱲᱟᱭᱮᱫᱟ᱾ ᱱᱚᱜᱼᱚᱭ ᱟᱹᱰᱤ ᱢᱚᱡᱽ ᱵᱟᱦᱟᱣ ᱠᱟᱱ ᱛᱟᱞᱮᱭᱟ, ᱮᱞᱳᱵᱮᱨᱟ ᱠᱟᱱᱟ ᱱᱤᱭᱟᱹ ᱫᱚ᱾ ᱯᱷᱤᱨ ᱪᱮᱫ ᱠᱚ ᱢᱮᱛᱟᱜᱼᱟ, ᱱᱚᱜᱼᱚᱭ ᱱᱤᱭᱟᱹ ᱠᱚᱨᱮ ᱠᱤᱪᱨᱤᱡ ᱟᱹᱰᱤ ᱰᱷᱮᱨ ᱥᱟᱯᱷᱟ ᱞᱟᱜᱟᱣ ᱠᱟᱹᱫᱤᱧᱟ᱾ ᱱᱚᱜᱼᱚᱭ ᱱᱤᱭᱟᱹ ᱠᱚ ᱠᱤᱪᱨᱤᱡ ᱫᱚ ᱤᱧ ᱜᱮᱧ ᱥᱟᱯᱷᱟ ᱠᱟᱫᱟ᱾ ᱱᱚᱜᱼᱚᱭ ᱯᱟᱹᱧᱪᱤ ᱞᱩᱝᱜᱤ ᱠᱚ ᱢᱮᱱᱟᱜᱼᱟ, ᱪᱮᱫ ᱠᱚᱪᱚ ᱢᱮᱱᱟᱜᱼᱟ ᱟᱹᱰᱤ ᱰᱷᱮᱨ᱾ ᱱᱚᱜᱼᱚᱭ ᱥᱩᱭᱮᱴᱟᱨ ᱠᱚᱧ ᱥᱟᱯᱷᱟ ᱠᱟᱫᱟ᱾ ᱯᱷᱤᱨ ᱥᱠᱩᱞ ᱵᱟᱹᱧ ᱪᱟᱞᱟᱣ ᱫᱟᱲᱮᱭᱟᱫᱟ ᱛᱮᱦᱮᱧᱚᱜ ᱫᱚ, ᱡᱚᱸᱰᱨᱟ ᱞᱮ ᱯᱩᱯᱩ ᱠᱟᱱ ᱛᱟᱦᱮᱱᱟ, ᱚᱱᱟ ᱤᱭᱟᱹᱛᱮ ᱤᱧ ᱯᱟᱯᱟ ᱛᱟᱠᱚ ᱡᱚᱸᱰᱨᱟ ᱠᱚ ᱯᱩᱭᱮᱫ ᱠᱟᱱ ᱛᱟᱦᱮᱱᱟ, ᱟᱫᱚ ᱮᱭᱥᱮ ᱚᱲᱟᱜ ᱨᱮᱧ ᱛᱟᱦᱮᱸ ᱠᱟᱱᱟ ᱤᱧ ᱫᱚ᱾ ᱟᱫᱚ ᱪᱮᱫ ᱠᱚ, ᱦᱟᱹᱱᱤ ᱦᱮᱡ ᱮᱱᱟ ᱟᱞᱮᱨᱮᱱ ᱥᱟᱠᱪᱷᱤ ᱵᱤᱴᱤ, ᱧᱮᱞᱮ ᱛᱟᱞᱮ ᱯᱮ᱾ ᱦᱟᱭ ᱞᱮᱢ ᱠᱟᱫᱟ᱾ ᱦᱟᱭ᱾ ᱦᱟᱭ ᱯᱷᱨᱮᱱᱰ, ᱦᱟᱭ ᱠᱮᱫᱟᱭ ᱩᱱᱤ ᱦᱚᱸ᱾ ᱯᱷᱤᱨ ᱱᱤᱛᱚᱜ ᱫᱚ ᱯᱷᱮᱰᱚᱜ ᱠᱟᱱᱟᱞᱮ ᱛᱚᱵᱮ ᱯᱷᱨᱮᱱᱰ, ᱱᱤᱛᱚᱜ ᱫᱚ ᱧᱮᱞ ᱫᱟᱲᱮᱭᱟᱞᱮ ᱠᱟᱱᱟ ᱯᱮ, ᱦᱚᱸᱜᱼᱚᱭ ᱞᱮ ᱯᱷᱮᱰᱚᱜ ᱠᱟᱱ ᱦᱚᱸᱜᱼᱚ ᱱᱚᱝᱠᱟᱛᱮ᱾ ᱪᱚᱞᱚ, ᱩᱛᱨᱚ᱾ ᱱᱚᱜᱼᱚᱭ ᱛᱟᱞᱮ ᱚᱲᱟᱜ ᱫᱚ, ᱱᱚᱜᱼᱚᱭ ᱛᱟᱞᱮ ᱰᱚᱸᱡᱟ ᱛᱟᱞᱮ ᱫᱟᱜ ᱵᱟᱲᱟ ᱟᱠᱟᱫ ᱪᱷᱟ, ᱢᱟᱥᱮ ᱧᱮᱞ ᱛᱟᱞᱮ ᱯᱮ, ᱞᱟᱡᱟ ᱯᱟᱲᱟ᱾ ᱟᱨ ᱦᱟᱱᱮ ᱤᱧ ᱱᱟᱱᱟ ᱦᱚᱸᱭ ᱦᱮᱡ ᱟᱠᱟᱱᱟ ᱛᱮᱦᱮᱧ ᱫᱚ, ᱧᱮᱞᱮ ᱛᱟᱵᱚᱱ ᱯᱮ ᱤᱧ ᱱᱟᱱᱟ᱾ ᱦᱟᱹᱱᱤ ᱧᱮᱞ ᱧᱟᱢᱚᱜ ᱠᱟᱱ, ᱦᱟᱹᱱᱤ ᱫᱚ ᱤᱧ ᱱᱟᱱᱟ ᱠᱟᱱᱟᱭᱮ ᱟᱨ ᱤᱧ ᱞᱟᱹᱴᱩ ᱜᱚ ᱠᱟᱱᱟᱭᱮ, ᱩᱱᱠᱤᱱ ᱧᱮᱞ ᱠᱤᱱ ᱯᱮ᱾ ᱱᱩᱭ ᱫᱚ ᱤᱧ ᱱᱟᱱᱟ ᱠᱟᱱᱟᱭᱮ᱾ ᱚᱠᱚᱭ ᱠᱟᱱᱟ ᱠᱚ? ᱟᱨ ᱱᱩᱜᱼᱩ ᱱᱩᱭ ᱫᱚ ᱤᱧ ᱞᱟᱹᱴᱩ ᱜᱚ ᱠᱟᱱᱟᱭ᱾ ᱧᱮᱞ ᱞᱮᱯᱮ ᱪᱮᱫ ᱞᱮᱠᱟ ᱯᱷᱮᱢᱤᱞᱤ ᱨᱮᱞᱮ ᱢᱤᱫ ᱜᱮᱞᱮ ᱧᱮᱞᱚᱜ ᱠᱟᱱᱟ ᱥᱮ ᱵᱟᱞᱮ ᱧᱮᱞᱚᱜ ᱠᱟᱱᱟ᱾ ᱚᱠᱚᱭ ᱱᱟᱢ ᱩᱫᱩᱜ ᱟᱠᱚ ᱠᱟᱱᱟ? ᱯᱷᱤᱨ ᱱᱚᱜᱼᱚᱭ ᱛᱟᱞᱮ ᱚᱲᱟᱜ ᱫᱚ ᱱᱚᱜᱼᱚ ᱱᱚᱝᱠᱟ ᱫᱷᱟᱫᱽᱨᱮ ᱫᱷᱟᱫᱽᱨᱮ ᱢᱮᱱᱟᱜ ᱛᱟᱞᱮᱭᱟ᱾ ᱟᱨ ᱱᱚᱜᱼᱚᱭ ᱛᱟᱞᱮ ᱚᱸᱰᱮ ᱫᱚ ᱠᱤᱪᱮᱱ ᱠᱟᱱ ᱛᱟᱞᱮᱭᱟ᱾ ᱱᱚᱜᱼᱚ ᱱᱤᱭᱟᱹ ᱫᱚ ᱠᱤᱪᱮᱱ ᱠᱟᱱ ᱛᱟᱞᱮᱭᱟ᱾ ᱱᱚᱜᱼᱚ